ᱡᱚᱦᱟᱨ, ᱤᱧ ᱠᱩᱱᱟᱹᱢᱤ ᱥᱚᱨᱮᱱ, ᱴᱨᱟᱭᱤᱵᱽ ᱴᱤᱵᱷᱤ ᱨᱮᱱᱟᱜ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱤᱛ ᱵᱚᱱ ᱧᱮᱞᱟ ᱥᱟᱱᱛᱟᱲ ᱥᱟᱶ ᱡᱚᱯᱲᱟᱣ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱳᱭᱮᱥᱴ ᱵᱮᱝᱜᱚᱞ ᱯᱚᱱᱚᱛ ᱨᱮᱭᱟᱜ ᱡᱷᱟᱲᱜᱨᱟᱢ ᱦᱚᱱᱚᱛ ᱨᱮ ᱢᱮᱱᱟᱜᱼᱟ ᱟᱹᱰᱤ ᱜᱟᱱ ᱵᱤᱨ, ᱟᱨ ᱚᱱᱟ ᱵᱤᱨ ᱨᱮ ᱡᱟᱛᱮ ᱥᱟᱱᱛᱟᱲ ᱜᱟᱛᱟᱠ ᱨᱮᱱ ᱦᱚᱲ ᱥᱮ ᱮᱴᱟᱜ ᱟᱹᱫᱤᱵᱟᱹᱥᱤ ᱠᱚ ᱥᱮᱸᱫᱽᱨᱟ ᱠᱟᱨᱠᱟ ᱟᱞᱚ ᱠᱚ ᱪᱟᱞᱟᱜ ᱢᱟ ᱟᱨ ᱵᱤᱨ ᱨᱮᱱ ᱡᱤᱵᱽ ᱡᱤᱭᱟᱹᱞᱤ ᱠᱚ ᱟᱞᱚ ᱠᱚ ᱜᱚᱡ ᱠᱚᱢᱟ, ᱟᱨ ᱡᱟᱦᱟᱸᱭ ᱦᱚᱲ ᱜᱮ ᱵᱤᱨ ᱨᱮ ᱥᱮᱸᱜᱮᱞ ᱟᱞᱚ ᱠᱚ ᱫᱷᱚᱨᱟᱣᱟᱜ ᱢᱟ, ᱚᱱᱟ ᱠᱷᱟᱹᱛᱤᱨ ᱜᱮ ᱥᱚᱨᱠᱟᱨ ᱯᱟᱦᱴᱟ ᱥᱮᱫ ᱠᱷᱚᱱ ᱵᱤᱨ ᱵᱤᱵᱷᱟᱜᱽ ᱨᱮᱱ ᱟᱹᱢᱟᱹᱞᱤᱭᱟᱹ ᱠᱚ ᱡᱚᱝᱜᱚᱞ ᱢᱚᱦᱚᱞ ᱨᱮᱱᱟᱜ ᱴᱚᱴᱷᱟ ᱨᱮ ᱟᱹᱰᱤ ᱟᱭᱢᱟ ᱚᱲᱟᱜ ᱚᱲᱟᱜ ᱪᱟᱞᱟᱣ ᱠᱟᱛᱮ ᱜᱮ ᱥᱟᱱᱟᱢ ᱦᱚᱲ ᱠᱚ ᱥᱚᱱᱛᱚᱨᱮᱫ ᱠᱚᱣᱟ ᱟᱨ ᱚᱱᱟ ᱵᱟᱵᱚᱛ ᱛᱮᱠᱚ ᱞᱟᱹᱭ ᱵᱩᱡᱷᱟᱹᱣ ᱟᱠᱚ ᱠᱟᱱᱟ᱾ ᱪᱟᱹᱛ ᱵᱟᱹᱭᱥᱟᱹᱠᱷ ᱫᱤᱱ ᱫᱚ ᱟᱹᱰᱤᱜᱟᱱ ᱟᱹᱫᱤᱵᱟᱹᱥᱤ ᱜᱟᱛᱟᱠ ᱨᱮᱱ ᱦᱚᱲ ᱵᱤᱨ ᱵᱩᱨᱩ ᱛᱮ ᱥᱮᱸᱫᱽᱨᱟ ᱠᱚ ᱪᱟᱞᱟᱜ ᱠᱟᱱ ᱛᱟᱦᱮᱸᱫ᱾ ᱥᱟᱞ ᱵᱷᱳᱨ ᱨᱮ ᱢᱤᱫ ᱫᱷᱚᱢ ᱥᱮᱸᱫᱽᱨᱟ ᱪᱟᱞᱟᱣ ᱠᱟᱛᱮ ᱵᱤᱨ ᱨᱮᱱ ᱡᱤᱵᱽ ᱡᱤᱭᱟᱹᱞᱤ ᱠᱚᱦᱚᱸ ᱠᱚ ᱥᱮᱸᱫᱽᱨᱟᱭᱮᱫ ᱠᱚ ᱛᱟᱦᱮᱸᱫ᱾ ᱢᱮᱱᱠᱷᱟᱱ ᱥᱚᱨᱠᱟᱨ ᱯᱟᱦᱴᱟ ᱠᱷᱚᱱ ᱱᱤᱭᱚᱢᱮ ᱞᱟᱹᱜᱩ ᱠᱮᱜᱼᱟ, ᱡᱟᱛᱮ ᱟᱹᱫᱤᱵᱟᱹᱥᱤ ᱜᱟᱛᱟᱠ ᱨᱮᱱ ᱦᱚᱲ ᱠᱚᱫᱚ ᱵᱤᱨ ᱨᱮ ᱥᱮᱸᱫᱽᱨᱟ ᱠᱟᱨᱠᱷᱟ ᱟᱞᱚ ᱠᱚ ᱪᱟᱞᱟᱜ ᱢᱟ, ᱵᱤᱨ ᱵᱩᱨᱩ ᱨᱮᱱ ᱡᱤᱵᱽ ᱡᱤᱭᱟᱹᱞᱤ ᱟᱞᱚ ᱠᱚ ᱜᱚᱡ ᱠᱚᱢᱟ, ᱫᱟᱨᱮ ᱱᱟᱹᱲᱤ ᱟᱞᱚ ᱠᱚ ᱢᱟᱜᱽ ᱢᱟ, ᱵᱤᱨ ᱨᱮ ᱧᱩᱨᱦᱟᱹ ᱟᱠᱟᱱ ᱥᱟᱠᱟᱢ ᱠᱚ ᱟᱞᱚ ᱠᱚ ᱟᱛᱟᱨᱟᱜ ᱢᱟ, ᱱᱚᱝᱠᱟᱱ ᱠᱟᱛᱷᱟ ᱠᱚᱭ ᱞᱟᱹᱭ ᱥᱚᱫᱚᱨ ᱟᱠᱟᱫᱟ᱾ ᱢᱮᱱᱠᱷᱟᱱ ᱡᱟᱦᱟᱸᱭ ᱦᱚᱲ ᱠᱚ ᱡᱩᱫᱤ ᱥᱚᱨᱠᱟᱨᱟᱜ ᱠᱟᱛᱷᱟ ᱵᱟᱝ ᱠᱚ ᱢᱟᱱᱟᱣᱟ, ᱩᱱᱠᱩ ᱫᱚ ᱥᱚᱨᱠᱟᱨᱟᱜ ᱟᱭᱤᱱ ᱞᱮᱠᱟᱛᱮ ᱥᱟᱥᱮᱛ ᱮ ᱮᱢᱟ ᱠᱚᱣᱟ᱾ ᱢᱮᱱᱠᱷᱟᱱ ᱱᱚᱰᱮ ᱧᱮᱞᱚᱜ ᱠᱟᱱᱟ, ᱟᱹᱫᱤᱵᱟᱹᱥᱤ ᱜᱟᱛᱟᱠ ᱨᱮᱱ ᱦᱚᱲ ᱠᱚ ᱢᱩᱫᱽᱨᱮ ᱥᱟᱱᱛᱟᱲ ᱜᱟᱛᱟᱠ ᱨᱮᱱ ᱦᱚᱲ ᱠᱚᱫᱚ ᱥᱮᱫᱟᱭ ᱠᱷᱚᱱ ᱜᱮ ᱥᱮᱸᱫᱽᱨᱟ ᱨᱮᱭᱟᱜ ᱢᱤᱫᱴᱟᱝ ᱪᱚᱞ ᱛᱟᱦᱮᱸ ᱠᱟᱱᱟ ᱥᱮ ᱪᱚᱞ ᱢᱮᱱᱟᱜ ᱟᱠᱟᱫᱟ᱾ ᱱᱤᱛᱚᱜ ᱥᱚᱨᱠᱟᱨ ᱫᱚ ᱥᱟᱱᱛᱟᱲ ᱦᱚᱲᱮ ᱢᱟᱱᱟᱭᱮᱫ ᱠᱚᱣᱟ, ᱡᱟᱛᱮ ᱵᱤᱨ ᱵᱩᱨᱩ ᱨᱮ ᱥᱮᱸᱫᱽᱨᱟ ᱟᱞᱚ ᱠᱚ ᱪᱟᱞᱟᱜ ᱢᱟ, ᱡᱤᱵᱽ ᱡᱤᱭᱟᱹᱞᱤ ᱟᱞᱚ ᱠᱚ ᱜᱚᱡ ᱠᱚᱢᱟ᱾ ᱚᱱᱟᱛᱮ ᱠᱤᱪᱷᱩ ᱜᱟᱱ ᱦᱚᱲᱟᱜ ᱠᱟᱛᱷᱟ ᱨᱮ ᱵᱟᱰᱟᱭᱚᱜ ᱠᱟᱱᱟ, ᱡᱟᱦᱟᱸᱭ ᱦᱚᱲ ᱠᱚ ᱥᱮᱫᱟᱭ ᱠᱷᱚᱱ ᱥᱮᱸᱫᱽᱨᱟ ᱠᱚ ᱪᱟᱞᱟᱜ ᱠᱟᱱ ᱛᱟᱦᱮᱸᱫ, ᱩᱱᱠᱩᱣᱟᱜ ᱢᱚᱱ ᱫᱚ ᱠᱷᱟᱴᱚᱜ ᱠᱟᱱ ᱛᱟᱠᱚᱣᱟ᱾ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱥᱟᱱᱛᱟᱲ ᱦᱚᱲ ᱠᱚᱫᱚ ᱥᱟᱞ ᱵᱷᱳᱨ ᱨᱮ ᱢᱤᱫ ᱫᱷᱚᱢ ᱥᱮᱸᱫᱽᱨᱟ ᱫᱚᱠᱚ ᱪᱟᱞᱟᱜ ᱠᱟᱱ ᱛᱟᱦᱮᱸᱫ ᱜᱮᱭᱟ᱾ ᱤᱱᱟᱹ ᱛᱟᱭᱚᱢ ᱜᱮ ᱟᱨᱦᱚᱸ ᱟᱯᱟᱱ ᱟᱹᱯᱤᱱ ᱠᱟᱹᱢᱤ ᱨᱮ ᱦᱚᱲ ᱠᱚ ᱡᱚᱯᱲᱟᱜ ᱠᱟᱱ ᱛᱟᱦᱮᱸᱫ᱾ ᱢᱮᱱᱠᱷᱟᱱ ᱱᱚᱰᱮ ᱧᱮᱞᱚᱜ ᱠᱟᱱᱟ, ᱥᱚᱨᱠᱟᱨ ᱡᱟᱦᱟᱸ ᱞᱮᱠᱟ ᱟᱭᱤᱱ ᱮ ᱞᱟᱹᱜᱩ ᱠᱮᱜᱼᱟ, ᱚᱱᱟ ᱟᱭᱤᱱ ᱞᱮᱠᱟᱛᱮ ᱵᱟᱰᱟᱭᱚᱜ ᱠᱟᱱᱟ ᱡᱮ ᱢᱤᱫ ᱫᱤᱱ ᱦᱚᱸ ᱥᱮᱸᱫᱽᱨᱟ ᱫᱚ ᱥᱟᱱᱛᱟᱲ ᱦᱚᱲ ᱠᱚ ᱵᱟᱝ ᱠᱚ ᱪᱟᱞᱟᱣ ᱫᱟᱲᱮᱭᱟᱜᱼᱟ ᱟᱨ ᱢᱤᱫᱴᱟᱝ ᱡᱤᱵᱽ ᱡᱤᱭᱟᱹᱞᱤ ᱦᱚᱸ ᱵᱟᱝ ᱠᱚ ᱜᱚᱡ ᱫᱟᱲᱮᱭᱟᱠᱚᱣᱟ᱾ ᱚᱱᱟ ᱠᱚ ᱠᱟᱛᱷᱟ ᱵᱟᱰᱟᱭ ᱦᱚᱪᱚ ᱞᱟᱹᱜᱤᱫ ᱵᱤᱨ ᱵᱤᱵᱷᱟᱜᱽ ᱨᱮᱱ ᱦᱚᱲ ᱫᱚ ᱡᱚᱝᱜᱚᱞ ᱢᱚᱦᱚᱞ ᱨᱮᱭᱟᱜ ᱥᱟᱱᱛᱟᱲ ᱟᱛᱳ ᱠᱚᱨᱮ ᱪᱟᱞᱟᱣ ᱠᱟᱛᱮ ᱢᱟᱭᱠᱤᱝ ᱛᱟᱞᱟᱛᱮ ᱦᱚᱲ ᱠᱚ ᱵᱩᱡᱷᱟᱹᱣ ᱠᱚ ᱠᱟᱱᱟ, ᱞᱤᱯᱷᱞᱮᱴ ᱛᱟᱞᱟᱛᱮ ᱦᱚᱲ ᱠᱚ ᱵᱩᱡᱷᱟᱹᱣ ᱠᱚ ᱠᱟᱱᱟ, ᱡᱟᱛᱮ ᱵᱤᱨ ᱨᱮᱭᱟᱜ ᱡᱟᱦᱟᱱ ᱦᱟᱹᱱ ᱟᱞᱚ ᱠᱚ ᱠᱚᱨᱟᱣ᱾ এটা পুরানো দিনের আদিবাসীদের যে একটা সামাজিক রীতিনীতি আছে, সেটা দীর্ঘদিন ধরে তো হয়ে আসছে, কিন্তু বর্তমান এই উষ্ণায়ন থেকে শুরু করে প্রকৃতির যে অবস্থা, জঙ্গলের যা অবস্থা, তাতে যে সমস্ত আমরা যারা ছোটোবেলায় যে সমস্ত জঙ্গলে পশু পাখি দেখতে পেতাম, সেগুলো আজ বিলুপ্তের পথে। সেই কারণেই এই শিকার উৎসবটা এখন যদি বন্ধ রাখা যায়, তাহলে ওই পুরনো দিনের সে সমস্ত পশু পাখিদের আবার ফিরে পাওয়া যাবে, নাহলে এরা আগামী দিনে লুপ্ত হয়ে যাবে। ᱩᱱᱠᱩᱣᱟᱜ ᱠᱟᱛᱷᱟ ᱨᱮ ᱵᱟᱰᱟᱭᱚᱜ ᱠᱟᱱᱟ, ᱫᱤᱱ ᱫᱤᱱ ᱛᱮ ᱵᱤᱨ ᱨᱮᱱ ᱠᱤᱪᱷᱩᱜᱟᱱ ᱡᱤᱵᱽ ᱡᱤᱭᱟᱹᱞᱤ ᱠᱚ ᱟᱫ ᱤᱫᱤᱜ ᱠᱟᱱᱟ, ᱵᱟᱝ ᱠᱚ ᱧᱮᱞ ᱛᱤᱭᱳᱜᱚᱜ ᱠᱟᱱᱟ᱾ ᱚᱱᱟᱛᱮ ᱵᱟᱝᱢᱟ ᱵᱤᱨ ᱨᱮ ᱥᱮᱸᱫᱽᱨᱟ ᱠᱟᱨᱠᱷᱟ ᱫᱚ ᱦᱚᱲ ᱠᱚ ᱢᱟᱱᱟᱭᱮᱫ ᱠᱚᱣᱟ᱾ ᱟᱨᱦᱚᱸ ᱠᱚ ᱞᱟᱹᱭ ᱟᱠᱟᱫᱟ, ᱵᱤᱨ ᱨᱮᱭᱟᱜ ᱫᱟᱨᱮ ᱱᱟᱹᱲᱤ ᱠᱚᱠᱚ ᱢᱟᱜ ᱮᱫ ᱠᱟᱱᱟ, ᱵᱤᱨ ᱨᱮ ᱨᱚᱦᱚᱲ ᱥᱟᱠᱟᱢ ᱠᱚ ᱧᱩᱨ ᱠᱚᱜ ᱠᱟᱱ, ᱚᱱᱟ ᱠᱚᱨᱮ ᱠᱚ ᱟᱛᱟᱨᱟᱜ ᱠᱟᱱᱟ, ᱡᱟᱛᱮ ᱚᱱᱟ ᱠᱚ ᱟᱞᱚ ᱠᱚ ᱟᱛᱟᱨᱟᱜ ᱢᱟ, ᱫᱟᱨᱮ ᱱᱟᱹᱲᱤ ᱠᱚ ᱡᱟᱛᱮ ᱞᱮᱜᱮᱡ ᱞᱮᱜᱮᱡ ᱦᱟᱹᱨᱭᱟᱹᱲ ᱜᱮ ᱛᱟᱦᱮᱱ ᱢᱟ, ᱦᱚᱲ ᱡᱟᱛᱮ ᱚᱱᱟ ᱠᱚ ᱡᱚᱜᱟᱣ ᱡᱚᱛᱚᱱ ᱢᱟ, ᱱᱚᱝᱠᱟᱱ ᱠᱟᱛᱷᱟ ᱦᱚᱸᱠᱚ ᱢᱮᱛᱟ ᱠᱚ ᱠᱟᱱᱟ᱾ মানে শিকারের মাধ্যমে সেগুলোকে শিকার করে সেগুলোকে খেতে হবে, এরকম কোথাও আমার মনে হয় লেখা নেই বা জানা নেই। এবারে সেগুলো দেখুন, আমার একক চিন্তা ভাবনা বা আমি একা সেটা নিয়ে কিছু বলবো, সেটাকে নিয়ে কতটা কী হবে জানি না। তবে আমার মনে হয় প্রশাসনিক লেভেলে ফরেস্ট ডিপার্টমেন্ট রয়েছে, পশ্চিমবঙ্গ সরকার রয়েছে, সরকারি চিন্তাভাবনা রয়েছে, তারা মানুষকে একটু এই সমস্ত শিকার প্রথা এইগুলোকে নিয়ে আলোচনা করছে, তাদের সমাজ ব্যবস্থার সঙ্গে বসে তারা আলোচনা করে, যেমন এই যে দেখুন, কিছুদিন আগে আমরা দেখতে পেলাম, এই 15 দিন, 1 মাস ধরে চলছে, জঙ্গলে আগুন ধরিয়ে দেওয়া হচ্ছে। এইগুলোকে আমরা কিভাবে বলতে পারি যে এগুলো ঠিক হয়েছে? এগুলো সাধারণ চিন্তা ভাবনা নিয়ে বলতে গেলে যে এগুলো ঠিক কথা নয়, এগুলো ঠিক নয়। তা প্রশাসন আছে, চিন্তা ভাবনা করবেন, সরকার আছেন, তারা এগুলো নিয়ে চিন্তা ভাবনা করবেন। তা আমার মনে হয় যে নৃশংসভাবে এইভাবে প্রাণী হত্যাটা না করলেই মনে হয় ভালো। মানুষ যত জাগ্রত হবেন, মানুষ তাদের নিজের চিন্তা ভাবনাটা নিয়ে প্রতিফলিত হবে, তখন নিশ্চয়ই দেখা যাবে যেগুলো আস্তে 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 করে এই প্রথাগুলো বন্ধ হচ্ছে। ᱟᱨᱦᱚᱸ ᱵᱟᱰᱟᱭᱚᱜ ᱠᱟᱱᱟ, ᱱᱤᱭᱟᱹ ᱚᱠᱛᱚ ᱨᱮᱜᱮ ᱡᱚᱝᱜᱚᱞ ᱢᱚᱦᱚᱞ ᱨᱮᱭᱟᱜ ᱵᱤᱨ ᱠᱚᱨᱮ ᱫᱚ ᱵᱷᱮᱜᱟᱨ ᱵᱷᱮᱜᱟᱨ ᱦᱚᱱᱚᱛ ᱯᱚᱱᱚᱛ ᱠᱷᱚᱱ ᱥᱮᱸᱫᱽᱨᱟ ᱠᱚ ᱪᱟᱞᱟᱜ ᱠᱟᱱ ᱛᱟᱦᱮᱸᱫ᱾ ᱚᱠᱚᱭ ᱫᱚ ᱴᱨᱟᱠ ᱜᱟᱹᱰᱤ ᱛᱮ, ᱚᱠᱚᱭ ᱵᱟᱥ ᱜᱟᱹᱰᱤ ᱛᱮ, ᱚᱠᱚᱭ ᱯᱤᱠᱟᱯ ᱜᱟᱹᱰᱤ ᱛᱮ, ᱚᱠᱚᱭ ᱢᱟᱨᱩᱛᱤ ᱜᱟᱹᱰᱤ ᱛᱮ, ᱚᱠᱚᱭ ᱠᱚᱫᱚ ᱛᱟᱲᱟᱢ ᱛᱮ᱾ ᱢᱮᱱᱠᱷᱟᱱ ᱱᱤᱭᱟᱹ ᱥᱮᱨᱢᱟ ᱫᱚ ᱥᱚᱨᱠᱟᱨ ᱯᱟᱦᱴᱟ ᱠᱷᱚᱱ ᱱᱚᱝᱠᱟᱱ ᱠᱟᱛᱷᱟ ᱠᱚ ᱩᱪᱷᱟᱹᱱ ᱠᱮᱫ ᱛᱮ ᱟᱹᱰᱤ ᱜᱟᱱ ᱦᱚᱲ ᱜᱮ ᱚᱱᱟ ᱥᱮᱸᱫᱽᱨᱟ ᱴᱷᱟᱶ ᱨᱮᱫᱚ ᱵᱟᱝ ᱠᱚ ᱪᱟᱞᱟᱣ ᱟᱠᱟᱱᱟ᱾ ᱟᱹᱰᱤ ᱜᱟᱱ ᱜᱟᱹᱰᱤ ᱜᱮ ᱱᱤᱭᱟᱹ ᱵᱟᱨ ᱫᱚ ᱵᱟᱝ ᱪᱟᱞᱟᱣ ᱟᱠᱟᱱᱟ᱾ ᱡᱟᱦᱟᱸ ᱛᱤᱱᱟᱹᱜ ᱜᱟᱱ ᱚᱱᱟ ᱥᱩᱨ ᱥᱩᱯᱩᱨ ᱠᱚᱨᱮᱱ ᱦᱚᱲ ᱥᱮᱸᱫᱽᱨᱟ ᱠᱚ ᱪᱟᱞᱟᱜ ᱠᱟᱱ ᱛᱟᱦᱮᱸᱜᱼᱟ ᱛᱟᱲᱟᱢ ᱛᱮ, ᱩᱱᱠᱩ ᱦᱚᱸ ᱵᱤᱨ ᱵᱤᱵᱷᱟᱜᱽ ᱨᱮᱱ ᱦᱚᱲ ᱠᱚ ᱟᱴᱚᱠ ᱠᱮᱫ ᱠᱚᱣᱟ ᱟᱨ ᱵᱩᱡᱷᱟᱹᱣ ᱵᱟᱲᱟ ᱠᱟᱛᱮ ᱚᱸᱰᱮ ᱠᱷᱚᱱ ᱠᱚ ᱠᱩᱞ ᱨᱩᱣᱟᱹᱲ ᱠᱟᱜ ᱠᱚᱣᱟ᱾ ᱡᱷᱟᱲᱜᱨᱟᱢ ᱠᱷᱚᱱ ᱥᱩᱢᱚᱱ ᱯᱚᱱᱰᱤᱛᱟᱜ ᱨᱤᱯᱳᱨᱴ, ᱴᱨᱟᱭᱤᱵᱽ ᱴᱤᱵᱷᱤ᱾ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱪᱟᱠᱩᱞᱤᱭᱟ ᱵᱚᱱᱚᱛ ᱵᱟᱨᱠᱚᱞᱟ ᱟᱹᱛᱩ ᱨᱮ ᱨᱟᱠᱟᱵ ᱥᱤᱧ ᱪᱟᱸᱫᱚ ᱠᱞᱟᱵᱟᱜ ᱠᱩᱨᱩᱢᱩᱴᱩ ᱛᱮ ᱡᱟᱣ ᱥᱮᱨᱢᱟ ᱞᱮᱠᱟᱜᱮ ᱪᱟᱹᱛ ᱯᱟᱛᱟ ᱞᱟᱥᱟᱲᱦᱮᱫ ᱛᱮ ᱯᱟᱛᱟ ᱮᱱᱮᱡ ᱥᱮᱨᱮᱧ ᱟᱠᱷᱲᱟ ᱠᱚ ᱫᱚᱦᱚ ᱞᱮᱫ ᱛᱟᱦᱮᱱᱟ᱾ ᱪᱟᱹᱛ ᱪᱟᱸᱫᱚ ᱢᱩᱪᱟᱹᱫ ᱥᱮᱫ ᱟᱨ ᱵᱟᱹᱭᱥᱟᱹᱠᱷ ᱪᱟᱸᱫᱚ ᱯᱩᱭᱞᱩ ᱥᱮᱫ ᱧᱮᱞᱚᱜ ᱠᱟᱱᱟ ᱟᱹᱰᱤ ᱜᱟᱱ ᱴᱷᱟᱶ ᱨᱮ ᱯᱟᱛᱟ ᱮᱱᱮᱡ ᱠᱚ ᱦᱩᱭᱩᱜ ᱠᱟᱱᱟ᱾ ᱚᱱᱠᱟ ᱜᱮ ᱧᱮᱞ ᱮᱱᱟ ᱡᱷᱟᱲᱠᱷᱚᱸᱰ ᱯᱚᱱᱚᱛ ᱯᱩᱨᱵᱚ ᱥᱤᱝᱵᱷᱩᱢ ᱦᱚᱱᱚᱛ ᱨᱮᱭᱟᱜ ᱪᱟᱠᱩᱞᱤᱭᱟ ᱵᱞᱚᱠ ᱨᱮ ᱢᱮᱱᱟᱜ ᱵᱟᱨᱠᱚᱞᱟ ᱟᱛᱳ᱾ ᱚᱱᱟ ᱟᱛᱳ ᱨᱮᱫᱚ ᱢᱤᱫᱴᱟᱝ ᱠᱞᱟᱵᱽ ᱢᱮᱱᱟᱜ ᱟᱠᱟᱫᱟ, ᱧᱩᱛᱩᱢ ᱫᱚ ᱨᱟᱠᱟᱵ ᱥᱤᱧ ᱪᱟᱸᱫᱚ᱾ ᱚᱱᱟ ᱠᱞᱟᱵᱽ ᱨᱮᱭᱟᱜ ᱠᱩᱨᱩᱢᱩᱴᱩ ᱛᱮᱜᱮ ᱡᱟᱣ ᱥᱮᱨᱢᱟ ᱞᱮᱠᱟ ᱱᱤᱭᱟᱹ ᱥᱮᱨᱢᱟ ᱦᱚᱸ ᱪᱟᱹᱛ ᱯᱟᱛᱟ ᱞᱟᱥᱟᱲᱦᱮᱫ ᱛᱮ ᱯᱟᱛᱟ ᱮᱱᱮᱡ ᱦᱩᱭ ᱮᱱᱟ᱾ ᱚᱱᱟ ᱯᱟᱛᱟ ᱮᱱᱮᱡ ᱧᱮᱞ ᱡᱚᱝ ᱞᱟᱹᱜᱤᱫ ᱛᱮ ᱵᱷᱮᱜᱟᱨ ᱵᱷᱮᱜᱟᱨ ᱦᱚᱱᱚᱛ ᱠᱷᱚᱱᱟᱜ ᱥᱮ ᱵᱷᱮᱜᱟᱨ ᱵᱷᱮᱜᱟᱨ ᱵᱞᱚᱠ ᱠᱷᱚᱱᱟᱜ ᱦᱚᱲ ᱠᱚ ᱥᱮᱴᱮᱨ ᱞᱮᱱᱟ᱾ ᱦᱚᱲ ᱠᱚᱣᱟᱜ ᱞᱟᱹᱭ᱾ ᱛᱮᱦᱮᱧ ᱡᱟᱦᱟᱸ ᱱᱚᱣᱟ ᱯᱟᱛᱟ ᱵᱚᱱ ᱧᱮᱞ ᱧᱟᱢ ᱮᱫᱟ, ᱱᱚᱣᱟ ᱫᱚ ᱟᱹᱰᱤ ᱟᱹᱜᱤᱞ ᱦᱟᱯᱲᱟᱢ ᱠᱚᱠᱚ ᱠᱚᱨᱟᱣ ᱟᱹᱜᱩ ᱞᱮᱫ ᱛᱟᱦᱮᱸᱫᱼᱟ᱾ ᱱᱚᱣᱟ ᱵᱚᱲᱠᱚᱞᱟ ᱵᱷᱚᱠᱛᱟ ᱯᱟᱛᱟ, ᱚᱱᱟ ᱯᱟᱛᱟ ᱜᱮ ᱟᱵᱚ ᱥᱟᱱᱛᱟᱲ ᱯᱟᱛᱟ ᱞᱮᱠᱟ ᱛᱮᱵᱚᱱ ᱱᱚᱰᱮ ᱞᱩᱠᱷᱤᱰᱟᱹ ᱰᱟᱹᱦᱤ ᱨᱮᱵᱚᱱ ᱠᱚᱨᱟᱣ ᱟᱹᱜᱩᱭᱮᱫᱟ᱾ ᱟᱥᱚᱜ ᱠᱟᱱᱟᱞᱤᱧ ᱡᱩᱫᱤ ᱱᱚᱝᱠᱟ ᱜᱮ ᱜᱚᱲᱚ ᱥᱚᱯᱚᱦᱚᱫ ᱧᱟᱢ ᱠᱚᱜᱼᱟ, ᱟᱨ ᱡᱩᱫᱤ ᱡᱚᱛᱚ ᱦᱚᱲᱟᱜ ᱱᱚᱝᱠᱟ ᱜᱚᱲᱚ ᱥᱚᱯᱚᱦᱚᱫ ᱛᱟᱦᱮᱱᱟ, ᱡᱟᱛᱮ ᱱᱚᱣᱟ ᱯᱟᱛᱟ ᱱᱟᱯᱟᱭ ᱥᱮ ᱵᱮᱥ ᱛᱮᱞᱮ ᱠᱚᱨᱟᱣ ᱫᱟᱲᱮᱭᱟᱜ ᱢᱟ᱾ ᱟᱨ ᱱᱚᱣᱟ ᱯᱟᱛᱟ ᱩᱱᱟᱹᱜ ᱫᱤᱱ ᱠᱷᱚᱱ ᱦᱮᱡ ᱦᱤᱡᱩᱜ ᱠᱟᱱᱟ, ᱚᱱᱟᱜᱮ ᱡᱮᱢᱚᱱ ᱱᱚᱣᱟ ᱯᱟᱛᱟ ᱱᱟᱯᱟᱭ ᱜᱮ ᱛᱟᱦᱮᱱ ᱢᱟ ᱱᱚᱝᱠᱟ ᱜᱮ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱚᱱᱟ ᱯᱟᱛᱟ ᱫᱚ ᱟᱹᱰᱤ ᱫᱤᱱ ᱠᱷᱚᱱ ᱠᱚ ᱠᱚᱨᱟᱣ ᱟᱹᱜᱩᱭᱮᱫ ᱠᱟᱱᱟ᱾ ᱡᱟᱦᱟᱸ ᱫᱚ ᱦᱟᱯᱲᱟᱢ ᱠᱚ ᱛᱟᱦᱮᱸ ᱠᱟᱱ ᱩᱱ ᱚᱠᱛᱚ ᱠᱷᱚᱱᱟᱜ ᱜᱮ᱾ ᱢᱮᱱᱠᱷᱟᱱ ᱱᱮᱛᱟᱨ ᱦᱚᱸ ᱚᱱᱟ ᱯᱟᱛᱟ ᱨᱮᱭᱟᱜ ᱠᱚ ᱵᱚᱸᱜᱟ ᱵᱩᱨᱩᱭᱮᱫ ᱠᱟᱱ ᱜᱮᱭᱟ ᱟᱨ ᱢᱮᱞᱟ ᱠᱚᱦᱚᱸ ᱦᱩᱭᱩᱜ ᱠᱟᱱ ᱜᱮᱭᱟ ᱟᱨ ᱮᱱᱮᱡ ᱥᱮᱨᱮᱧ ᱦᱚᱸ ᱦᱩᱭᱩᱜ ᱠᱟᱱ ᱜᱮᱭᱟ᱾ ᱟᱹᱰᱤ ᱯᱷᱟᱨᱟᱠ ᱯᱷᱟᱨᱟᱠ ᱨᱮᱱ ᱦᱚᱲ ᱠᱚ ᱦᱤᱡᱩᱜᱚᱜᱼᱟ᱾ ᱢᱮᱱᱫᱚ ᱟᱹᱰᱤ ᱧᱩᱛᱩᱢᱟᱱ ᱯᱟᱛᱟ ᱠᱟᱱᱟ᱾ ᱛᱚ ᱵᱟᱝᱞᱟ ᱥᱮᱱ ᱠᱚᱦᱚᱸ ᱠᱚ ᱦᱤᱡᱩᱜᱼᱟ, ᱩᱲᱤᱥᱥᱟ ᱥᱮᱱ ᱨᱮᱱ ᱦᱚᱲ ᱠᱚ ᱦᱤᱡᱩᱜᱼᱟ ᱟᱨ ᱟᱹᱰᱤ ᱡᱟᱠ ᱡᱚᱢᱚᱠ ᱜᱮ ᱯᱟᱛᱟ ᱫᱚ ᱦᱩᱭᱩᱜᱼᱟ᱾ ᱱᱚᱣᱟ ᱫᱚ ᱚᱠᱟ ᱫᱤᱱ ᱨᱮ ᱮᱠᱪᱩᱭᱮᱞᱤ ᱯᱟᱛᱟᱭᱟᱯᱮ? ᱮᱠᱪᱩᱭᱮᱞᱤ ᱫᱚ ᱱᱚᱣᱟ ᱫᱚ ᱱᱚᱜᱼᱚᱭ ᱪᱚᱲᱚᱠ ᱯᱩᱡᱟᱹ ᱩᱯᱚᱞᱚᱠᱠᱷᱚ ᱟᱫᱷᱟᱨ ᱛᱮ ᱟᱨ ᱪᱳᱛᱨᱚ ᱥᱚᱝᱠᱨᱟᱱᱛᱤ, ᱢᱟᱱᱮ ᱵᱷᱚᱠᱛᱟ ᱫᱚᱥᱟᱨ ᱦᱤᱞᱳᱜ ᱞᱮ ᱯᱟᱛᱟᱭᱟ᱾ ᱱᱤᱭᱟᱹ ᱫᱷᱟᱣ ᱫᱚ ᱵᱟᱨᱭᱟ ᱫᱚᱞ ᱠᱤᱱ ᱛᱟᱦᱮᱸ ᱠᱟᱱᱟ᱾ ᱦᱩᱭᱱᱟ ᱱᱚᱰᱮ? ᱟᱨ ᱚᱱᱠᱟ ᱫᱚ ᱢᱟᱲᱟᱝ ᱵᱚᱞ ᱮᱱᱮᱡ ᱛᱟᱦᱮᱸ ᱠᱟᱱᱟ᱾ ᱵᱚᱞ ᱮᱱᱮᱡ ᱨᱮ ᱦᱚᱸ ᱟᱹᱰᱤ 16 ᱴᱤᱢ ᱨᱮᱭᱟᱜ ᱵᱚᱞ ᱮᱱᱮᱡ ᱛᱟᱦᱮᱸ ᱠᱟᱱᱟ᱾ ᱟᱨ ᱥᱤᱢ ᱛᱩᱯᱩᱫ ᱛᱟᱦᱮᱸ ᱠᱟᱱᱟ᱾ ᱡᱟᱦᱟᱸ ᱞᱮᱠᱟ ᱱᱤᱭᱟᱹ ᱫᱷᱟᱣ ᱫᱚ ᱡᱟᱦᱟᱸ ᱠᱤ ᱢᱟᱲᱟᱝ ᱫᱚ ᱞᱚᱠᱰᱟᱣᱩᱱ ᱟᱫᱷᱟᱨ ᱛᱮ ᱵᱟᱝ ᱦᱩᱭ ᱞᱮᱱ ᱛᱟᱦᱮᱸ ᱠᱟᱱᱟ, ᱯᱩᱞᱤᱥ ᱠᱚᱠᱚ ᱛᱟᱦᱮᱸ ᱠᱟᱱᱟ, ᱱᱩᱠᱩ ᱠᱚ ᱵᱟᱝ ᱠᱚ ᱢᱮᱱ ᱠᱮᱭᱟ ᱡᱮ ᱵᱟᱝ ᱟᱞᱚᱯᱮ ᱯᱟᱛᱟᱭᱟ ᱢᱮᱱᱛᱮ, ᱯᱟᱨᱢᱤᱥᱚᱱ ᱵᱟᱝ ᱧᱟᱢ ᱞᱮᱱᱟ᱾ ᱟᱫᱚ ᱱᱤᱭᱟᱹ ᱫᱷᱟᱣ ᱫᱚ ᱯᱟᱨᱢᱤᱥᱚᱱ ᱧᱟᱢ ᱮᱱᱟ᱾ ᱟᱨ ᱧᱟᱢ ᱠᱟᱛᱮ ᱟᱫᱚ ᱯᱟᱛᱟ ᱦᱚᱸ ᱦᱩᱭᱮᱱᱟ ᱟᱨ ᱵᱚᱞ ᱮᱱᱮᱡ ᱦᱚᱸ ᱦᱩᱭᱮᱱᱟ, ᱨᱟᱹᱥᱠᱟᱹ ᱜᱮ, ᱦᱚᱲ ᱦᱚᱸ ᱵᱮᱥ ᱠᱚ ᱦᱚᱲ ᱠᱟᱱ ᱛᱟᱦᱮᱸ ᱠᱟᱱᱟ᱾ ᱚᱱᱟ ᱯᱟᱛᱟ ᱢᱮᱞᱟ ᱨᱮ ᱢᱟᱨᱟᱝ ᱯᱮᱲᱟ ᱞᱮᱠᱟᱛᱮ ᱥᱮᱴᱮᱨᱮ ᱛᱟᱦᱮᱸ ᱠᱟᱱᱟ ᱢᱟᱠᱩᱱᱫᱚ ᱢᱩᱠᱷᱤᱭᱟᱹ ᱢᱚᱧᱡᱩᱞᱟ ᱢᱩᱨᱢᱩ, ᱵᱟᱨᱠᱩᱞᱟ ᱨᱮᱱ ᱢᱟᱹᱡᱷᱤ ᱠᱟᱞᱤᱨᱟᱢ ᱢᱩᱨᱢᱩ, ᱱᱟᱭᱠᱮ ᱵᱟᱵᱟ ᱥᱤᱵᱪᱚᱨᱚᱱ ᱢᱩᱨᱢᱩ ᱥᱟᱶᱛᱮ ᱟᱹᱰᱤ ᱜᱟᱱ ᱱᱟᱪᱚᱱᱤᱭᱟᱹ, ᱜᱟᱭᱱᱟᱦᱟ ᱟᱨ ᱜᱟᱹᱠᱷᱩᱲᱟᱱ ᱦᱚᱲ ᱦᱚᱸ ᱥᱮᱴᱮᱨ ᱫᱚᱠᱚ ᱛᱟᱦᱮᱸ ᱠᱟᱱᱟ᱾ ᱚᱱᱟ ᱯᱟᱛᱟ ᱮᱱᱮᱡ ᱨᱮ ᱧᱮᱞ ᱞᱮᱱᱟ ᱡᱟᱹᱥᱛᱤ ᱠᱟᱭᱛᱮ ᱛᱤᱨᱞᱟᱹ ᱠᱚᱜᱮ ᱥᱟᱥᱟᱝ ᱠᱷᱟᱹᱱᱰᱤ ᱛᱮ ᱠᱚ ᱵᱟᱸᱫᱮ ᱟᱠᱟᱱ ᱛᱟᱦᱮᱸᱫ᱾ ᱯᱩᱨᱵᱚ ᱥᱤᱝᱵᱷᱩᱢ ᱠᱷᱚᱱ ᱩᱯᱮᱱᱫᱨᱚ ᱦᱮᱢᱵᱨᱚᱢᱟᱜ ᱨᱤᱯᱳᱨᱴ, ᱴᱨᱟᱭᱤᱵᱽ ᱴᱤᱵᱷᱤ᱾ ᱟᱥᱟᱢ ᱯᱚᱱᱚᱛ ᱪᱤᱨᱟᱝ ᱦᱚᱱᱚᱛ ᱫᱮᱣᱥᱨᱤ ᱥᱟᱱᱛᱤᱯᱩᱨ ᱮᱞᱟᱠᱟ ᱨᱮᱱᱟᱜ ᱥᱟᱱᱛᱟᱲ ᱟᱹᱛᱩ ᱨᱮ ᱟᱹᱫᱤᱢ ᱠᱚᱣᱟᱜ ᱚᱲᱟᱜ ᱥᱮᱨᱢᱟ ᱡᱟᱹᱲᱤ ᱫᱟᱜ ᱛᱮ ᱞᱟᱸᱫᱩᱲ ᱟᱠᱟᱱᱟ᱾ ᱵᱟᱰᱟᱭ ᱟᱠᱟᱱᱟ ᱵᱟᱝᱢᱟ ᱥᱚᱨᱠᱟᱨ ᱯᱟᱦᱴᱟ ᱥᱮᱫ ᱠᱷᱚᱱ ᱱᱤᱛ ᱫᱷᱟᱹᱵᱤᱡ ᱛᱮ ᱤᱱᱫᱤᱨᱟ ᱟᱵᱟᱥ ᱭᱳᱡᱽᱱᱟ ᱨᱮᱱᱟᱜ ᱚᱲᱟᱜ ᱵᱟᱝ ᱠᱚ ᱧᱟᱢ ᱟᱠᱟᱫᱟ᱾ ᱟᱹᱰᱤ ᱫᱷᱟᱣ ᱞᱟᱹᱭ ᱠᱟᱛᱮ ᱨᱮᱦᱚᱸ ᱩᱱᱠᱩ ᱫᱚ ᱱᱤᱛ ᱦᱚᱸ ᱥᱚᱨᱠᱟᱨ ᱯᱟᱦᱴᱟ ᱥᱮᱫ ᱠᱷᱚᱱ ᱚᱲᱟᱜ ᱵᱟᱠᱚ ᱧᱟᱢ ᱟᱠᱟᱫᱟ ᱟᱨ ᱱᱤᱛ ᱦᱚᱸ ᱩᱱᱠᱩ ᱫᱚ ᱦᱟᱞᱮ ᱰᱟᱞᱮ ᱨᱮᱜᱮ ᱢᱮᱱᱟᱜ ᱠᱚᱣᱟ᱾ ᱱᱚᱝᱠᱟ ᱵᱷᱟᱨᱰᱚ ᱦᱮᱡ ᱮᱱᱟ, ᱱᱩᱱᱟᱹᱜ ᱵᱚᱛᱚᱨ ᱵᱷᱟᱨᱰᱚ ᱫᱟᱜ ᱦᱮᱡ ᱮᱱᱟ᱾ ᱛᱚ ᱫᱟᱜ ᱫᱚ ᱠᱚᱢ ᱧᱚᱜ ᱜᱮᱭ ᱫᱟᱜ ᱠᱮᱫᱟ, ᱢᱟᱱᱮ ᱦᱚᱭ ᱱᱚᱝᱠᱟ ᱦᱚᱭ ᱦᱮᱡ ᱮᱱᱟ ᱡᱮ ᱤᱱᱠᱟ 2ᱴᱟ ᱜᱟᱱ ᱥᱮ 1:45ᱴᱟ ᱜᱟᱱ ᱞᱮᱠᱟ ᱛᱟᱦᱮᱸ ᱠᱟᱱᱟ᱾ ᱦᱮᱡ ᱮᱱᱟ ᱮᱠᱫᱚᱢ ᱚᱲᱟᱜ ᱢᱤᱫ ᱤᱭᱟᱹ ᱠᱷᱚᱱ ᱤᱭᱟᱹᱭᱮᱱᱟ, ᱚᱱᱠᱟᱛᱮ ᱦᱚᱭ ᱩᱞᱴᱟᱹᱣ ᱠᱮᱫᱟᱭ᱾ ᱛᱚ ᱤᱱᱟᱹ ᱠᱷᱚᱱ ᱛᱟᱭᱚᱢ ᱛᱮ ᱟᱫᱚ ᱦᱚᱭ ᱦᱚᱸ ᱪᱟᱵᱟᱭᱮᱱᱟ, ᱛᱟᱭᱚᱢ ᱛᱮ ᱤᱱᱟᱹᱜ ᱠᱷᱚᱱ ᱟᱨ ᱵᱟᱭ ᱤᱭᱟᱹ ᱞᱮᱫᱟ, ᱢᱟᱱᱮ ᱢᱤᱫ ᱱᱟᱠᱷᱟ ᱪᱟᱞ ᱫᱚᱭ ᱩᱞᱴᱟᱹᱣ ᱜᱚᱫ ᱠᱟᱫᱟ ᱧᱤᱫᱟᱹ᱾ ᱛᱚ ᱦᱚᱭ ᱫᱟᱜ ᱛᱮ ᱩᱞᱴᱟᱹᱣ ᱮᱱᱟ᱾ ᱛᱚ ᱡᱟ ᱧᱮᱞᱚᱜ ᱠᱟᱱ, ᱟᱹᱰᱤ ᱵᱚᱛᱚᱨᱟᱱᱟᱜ ᱫᱤᱱ ᱜᱮ ᱵᱟᱹᱭ ᱵᱟᱹᱭ ᱛᱮ ᱧᱮᱞ ᱦᱤᱡᱩᱜᱚᱜ ᱠᱟᱱᱟ᱾ ᱟᱫᱚ ᱯᱨᱟᱭ ᱡᱚᱛᱚ ᱦᱚᱲ ᱜᱮ ᱚᱱᱠᱟ ᱟᱫᱚ ᱥᱟᱵᱚᱫᱷᱟᱱ ᱧᱚᱜ ᱠᱚ ᱛᱟᱦᱮᱱ ᱡᱟᱹᱨᱩᱲᱟ᱾ ᱛᱮ ᱱᱤᱭᱟᱹᱧ ᱱᱮᱦᱚᱨᱚᱜ ᱠᱟᱱᱟ᱾ ᱢᱟᱱᱮ ᱫᱷᱤᱨᱤ ᱠᱚᱫᱚ ᱵᱟᱝ ᱧᱩᱨᱦᱟᱹ ᱞᱮᱱᱟ, ᱠᱷᱟᱹᱞᱤ ᱦᱚᱭ ᱜᱮ ᱦᱚᱭᱮᱫ ᱠᱟᱱ ᱛᱟᱦᱮᱱᱟ᱾ ᱟᱫᱚ ᱜᱤᱫᱽᱨᱟᱹ ᱦᱚᱸ ᱛᱟᱞᱟ ᱨᱮᱜᱮᱞᱤᱧ ᱜᱤᱛᱤᱡ ᱟᱠᱟᱫᱮᱭᱟ᱾ ᱟᱫᱚᱧ ᱢᱮᱛᱟᱣᱟᱭ ᱠᱟᱱᱟ, "ᱵᱮᱨᱮᱫᱚᱜ ᱢᱮ, ᱵᱮᱨᱮᱫᱚᱜ ᱢᱮ, ᱚᱪᱚᱜᱚᱜᱼᱟ ᱵᱚᱱ, ᱟᱹᱰᱤ ᱨᱟᱸᱜᱟᱣ ᱦᱚᱭ ᱦᱤᱡᱩᱜ ᱠᱟᱱᱟ᱾" ᱤᱱᱠᱟ ᱨᱚᱲ ᱵᱟᱲᱟᱭ ᱛᱮᱜᱮ ᱚᱱᱟ ᱪᱟᱞ ᱢᱟ ᱚᱪᱚᱜ ᱮᱱᱟ᱾ ᱟᱫᱚ ᱜᱤᱫᱽᱨᱟᱹ ᱟᱨ ᱤᱧ ᱫᱚ ᱦᱮᱣ ᱠᱟᱛᱮᱫ ᱞᱤᱧ ᱵᱷᱤᱛᱨᱤ ᱥᱮᱫ ᱞᱤᱧ ᱵᱚᱞᱚᱭᱮᱱᱟ, ᱟᱨ ᱟᱡ ᱵᱟᱵᱟ ᱫᱚ ᱚᱱᱮ ᱟᱴᱮᱫᱟᱜ ᱠᱚ ᱪᱮᱫ ᱠᱚᱭ ᱚᱨ ᱥᱟᱢᱴᱟᱣ ᱠᱮᱫᱟ᱾ ᱩᱱ ᱥᱚᱢᱚᱭ ᱜᱮ ᱚᱱᱟ ᱠᱟᱜᱚᱡᱽ ᱠᱚᱫᱚ ᱞᱚᱦᱚᱫ ᱟᱠᱟᱱᱟ, ᱚᱱᱟ ᱵᱷᱳᱴ ᱠᱟᱨᱰ ᱠᱚ, ᱯᱟᱱ ᱠᱟᱨᱰ ᱠᱚᱫᱚ᱾ ᱚᱱᱟ ᱟᱴᱮᱫ ᱮ ᱚᱨ ᱠᱮᱫ ᱠᱷᱟᱡ ᱡᱚᱛᱚ ᱚᱱᱟ ᱫᱚ ᱵᱩᱡᱩᱨ ᱪᱟᱵᱟᱭᱮᱱᱟ ᱵᱟᱝ᱾ ᱵᱩᱡᱩᱨ ᱮᱱ ᱠᱷᱟᱡ ᱫᱚ ᱟᱫᱚᱢᱟᱜ ᱫᱚᱞᱮ ᱧᱟᱢ ᱠᱮᱫᱟ ᱛᱟᱭᱚᱢ ᱛᱮ, ᱚᱱᱟ ᱫᱚ ᱞᱚᱦᱚᱫ ᱜᱮᱞᱮ ᱧᱟᱢ ᱠᱮᱫᱟ, ᱧᱟᱢ ᱫᱚᱞᱮ ᱧᱟᱢ ᱠᱮᱫᱟ, ᱚᱱᱟ ᱦᱚᱸ ᱞᱚᱦᱚᱫ ᱮᱱᱟ᱾ ᱟᱫᱚ ᱱᱟᱦᱟᱜ ᱛᱤᱱᱟᱹᱜ ᱜᱟᱱ ᱵᱟᱹᱲᱤᱡᱚᱜ ᱠᱟᱱᱟ ᱥᱮ ᱨᱚᱦᱚᱲ ᱨᱮᱞᱮ ᱫᱚᱦᱚ ᱞᱮᱠᱷᱟᱡ ᱫᱚ ᱡᱟᱹᱱᱤᱡ ᱢᱚᱡᱚᱜᱚᱜᱼᱟ᱾ ᱟᱨ ᱪᱮᱫ ᱦᱩᱲᱩ ᱠᱚᱦᱚᱸ ᱞᱚᱦᱚᱫ ᱮᱱᱟ? ᱦᱩᱲᱩ ᱛᱷᱚᱲᱟ ᱛᱟᱦᱮᱸ ᱠᱟᱱᱟ ᱯᱮᱭᱟ ᱵᱚᱥᱛᱟ ᱨᱮ ᱛᱷᱚᱲᱟ ᱛᱷᱚᱲᱟ ᱨᱚᱦᱚᱲ ᱦᱩᱲᱩ, ᱚᱱᱟ ᱦᱚᱸ ᱞᱚᱦᱚᱫ ᱮᱱᱟ᱾ ᱟᱨ ᱠᱤᱪᱨᱤᱡ ᱛᱷᱚᱲᱟ ᱞᱚᱦᱚᱫ ᱮᱱᱟ, ᱢᱚᱥᱟᱨᱤ ᱠᱚᱢᱟ ᱵᱟᱞᱮ ᱥᱟᱢᱴᱟᱣ ᱚᱛ ᱞᱮᱫ ᱜᱮ᱾ ᱟᱨ ᱱᱚᱣᱟ ᱮᱴᱟᱜ ᱨᱮ ᱥᱮᱱ ᱠᱟᱛᱮ ᱤᱱᱟᱹ 2 ᱜᱷᱚᱱᱴᱟ ᱜᱟᱱ ᱫᱚ ᱯᱟᱥᱮᱡ ᱵᱟᱞᱮ ᱜᱤᱛᱤᱡ ᱯᱟᱲᱟᱣᱟ᱾ ᱛᱤᱱᱟᱹᱜ ᱜᱟᱱ ᱛᱟᱦᱮᱸ ᱠᱟᱱ, 2 ᱵᱟᱡᱟ, 2ᱴᱟ ᱜᱟᱱ ᱥᱚᱢᱚᱭ ᱨᱮ ᱚᱱᱠᱟᱣ ᱠᱟᱱᱟᱞᱮ᱾ ᱤᱱᱟᱹ ᱥᱟᱹᱭᱛᱟᱹ ᱵᱟᱲᱟ ᱪᱤᱠᱟ ᱵᱟᱲᱟᱭ ᱛᱮᱜᱮ 1 ᱜᱷᱚᱱᱴᱟ ᱜᱟᱱ ᱫᱚᱞᱮ ᱛᱟᱦᱮᱸᱭᱮᱱᱟ ᱚᱱᱠᱟ ᱵᱮᱸᱜᱮᱫ ᱜᱮ᱾ ᱞᱟᱭᱤᱴ ᱵᱟᱲᱟᱭ ᱫᱟᱞᱤᱧ ᱜᱚᱴᱟ, ᱪᱟᱞ ᱢᱟ ᱵᱟᱹᱞᱤᱧ ᱧᱟᱢᱮᱫ ᱠᱟᱱ, ᱚᱠᱟ ᱥᱮᱫ ᱪᱟᱞᱟᱣᱱᱟ ᱚᱠᱟ ᱥᱮᱫ ᱵᱟᱝ, ᱩᱱᱠᱩ ᱥᱮᱫ ᱦᱚᱸᱞᱤᱧ ᱞᱟᱭᱤᱴ ᱵᱟᱲᱟᱭ, ᱵᱟᱹᱱᱩᱜᱼᱟ ᱩᱱᱠᱩ ᱥᱮᱫ ᱦᱚᱸ᱾ ᱛᱟᱭᱚᱢ ᱛᱮᱞᱤᱧ ᱧᱮᱞᱮᱫ ᱠᱟᱱ ᱥᱟᱹᱲᱤᱢ ᱨᱮᱜᱮ ᱢᱮᱱᱟᱜ ᱫᱚ ᱢᱮᱱᱟᱜᱼᱟ, ᱦᱚᱭ ᱞᱟᱹᱴᱩᱢ ᱩᱛᱟᱹᱨ ᱮᱱᱟ ᱮᱱᱛᱮᱫ, ᱢᱤᱫ ᱪᱟᱞ ᱫᱚ ᱵᱟᱹᱱᱩᱜᱼᱟ᱾ ᱠᱤᱛᱟᱹᱵ ᱛᱷᱚᱲᱟ ᱜᱟᱱ ᱞᱚᱦᱚᱫ ᱮᱱᱟ ᱜᱤᱫᱽᱨᱟᱹᱣᱟᱜ᱾ ᱦᱮᱸ, ᱠᱤᱛᱟᱹᱵ ᱠᱚ ᱞᱚᱦᱚᱫ ᱠᱟᱱᱟ, ᱟᱨ ᱪᱤᱠᱟᱹᱛᱮ ᱱᱤᱛᱚᱜ ᱤᱧ ᱪᱟᱞᱟᱜᱼᱟ? ᱟᱨ ᱥᱤᱛᱩᱝ ᱦᱚᱸ ᱵᱟᱭ ᱥᱤᱛᱩᱝ ᱫᱟ, ᱪᱮᱫ ᱪᱤᱠᱟᱹᱛᱮ ᱨᱚᱦᱚᱲᱚᱜ ᱛᱮ ᱱᱤᱛᱚᱜ ᱫᱚᱧ ᱯᱟᱲᱦᱟᱜᱼᱟ ᱮᱱᱛᱮᱫ? ᱡᱚᱛᱚ ᱠᱤᱛᱟᱹᱵ ᱞᱚᱦᱚᱫ ᱮᱱᱟ? ᱡᱚᱛᱚ ᱠᱤᱛᱟᱹᱵ ᱞᱚᱦᱚᱫ ᱮᱱᱟ, ᱵᱮᱜᱽ ᱨᱮ ᱛᱟᱦᱮᱸ ᱠᱟᱱᱟ, ᱴᱮᱵᱤᱞ ᱨᱮ ᱯᱟᱲᱦᱟᱜ ᱞᱟᱹᱜᱤᱫ ᱫᱚᱦᱚ ᱞᱮᱫᱟ, ᱟᱨ ᱪᱟᱞ ᱪᱷᱟᱰᱟᱣ ᱮᱱᱟ, ᱛᱚ ᱫᱟᱜ ᱠᱮᱫᱟᱭ ᱟᱨ ᱞᱚᱦᱚᱫ ᱪᱟᱵᱟᱭᱮᱱᱟ ᱡᱚᱛᱚ ᱠᱤᱛᱟᱹᱵ ᱜᱮ᱾ ᱤᱧ ᱱᱤᱭᱟᱹᱜᱤᱧ ᱢᱮᱱᱫᱟ, ᱢᱟᱱᱮ ᱱᱚᱜᱼᱚᱭ ᱟᱞᱮ ᱴᱚᱞᱟ ᱨᱮᱱ ᱢᱟᱹᱡᱷᱤ ᱦᱟᱲᱟᱢᱟᱜ ᱚᱲᱟᱜ ᱛᱮᱦᱮᱧ ᱧᱤᱫᱟᱹ ᱚᱱᱠᱟ 2 ᱵᱟᱡᱟ ᱚᱠᱛᱮ ᱢᱟᱨᱟᱝ ᱦᱚᱭ ᱵᱷᱟᱨᱰᱩ ᱦᱮᱡ ᱮᱱᱟ᱾ ᱟᱨ ᱤᱱᱟᱹ ᱦᱚᱭ ᱵᱷᱟᱨᱰᱩ ᱨᱮᱜᱮ ᱢᱟᱱᱮ ᱪᱟᱞ ᱥᱩᱫᱷᱟᱹ ᱢᱤᱫ ᱥᱮᱫ ᱜᱚᱫ ᱠᱟᱫᱟᱭ, ᱩᱞᱴᱟᱹᱣ ᱜᱚᱫ ᱠᱟᱫᱟᱭ᱾ ᱟᱨ ᱱᱤᱛᱚᱜ ᱛᱤᱱᱟᱹᱜ ᱰᱷᱮᱨ ᱴᱟᱠᱟ ᱨᱮᱱᱟᱜ ᱢᱟᱞ ᱞᱚᱠᱥᱟᱱ ᱮᱱᱟ᱾ ᱢᱮᱱᱠᱷᱟᱡ ᱱᱚᱣᱟ ᱫᱚ ᱮᱱᱛᱮᱫ ᱪᱮᱫ ᱞᱮᱠᱟᱛᱮ ᱦᱩᱭᱩᱜᱼᱟ, ᱮᱱᱦᱚᱸ ᱦᱩᱭᱩᱜ ᱡᱟᱹᱨᱩᱲᱟ᱾ ᱛᱚ ᱱᱚᱣᱟ ᱚᱲᱟᱜ ᱢᱟ ᱟᱞᱮ ᱨᱟᱡᱽᱡᱚ ᱛᱮᱜᱮ ᱠᱟᱹᱢᱤ ᱡᱟᱹᱨᱩᱲ ᱞᱮᱭᱟ ᱥᱮ ᱡᱩᱛ ᱡᱟᱹᱨᱩᱲ ᱞᱮᱭᱟ᱾ ᱛᱚ ᱱᱤᱛᱚᱜ ᱟᱯᱟᱱ ᱟᱹᱯᱤᱱ ᱜᱷᱟᱨᱚᱸᱡᱽ ᱨᱮᱱ ᱦᱚᱲ, ᱛᱚ ᱱᱤᱛᱚᱜ ᱱᱤᱡᱮᱨᱟᱜ ᱠᱟᱹᱢᱤ ᱵᱟᱹᱜᱤ ᱠᱟᱛᱮ ᱦᱚᱸ ᱨᱟᱡᱽᱡᱚ ᱫᱚ ᱡᱚᱨᱟᱜ ᱡᱟᱹᱨᱩᱲ ᱠᱟᱱᱟ, ᱟᱨ ᱚᱱᱟ ᱛᱮᱞᱮ ᱠᱟᱹᱢᱤ ᱠᱟᱛᱟᱭᱟ᱾ ᱟᱨ ᱱᱤᱭᱟᱹᱜᱤᱧ ᱢᱮᱱᱫᱟ, ᱢᱟᱱᱮ ᱟᱹᱰᱤ ᱢᱩᱥᱠᱤᱞ ᱜᱮ ᱵᱩᱡᱷᱟᱹᱜ ᱠᱟᱱᱟ, ᱫᱩᱠ ᱜᱮ ᱯᱟᱨᱚᱢ ᱪᱟᱞᱟᱣ ᱮᱱᱟ, ᱮᱱᱛᱮᱫ ᱪᱮᱫ ᱢᱮᱱᱟ᱾ ᱫᱤᱱᱟᱹᱢ ᱜᱮ ᱱᱚᱝᱠᱟ ᱦᱚᱭ ᱫᱟᱜ ᱦᱤᱡᱩᱜ ᱠᱟᱱᱟ᱾ ᱦᱚᱭ ᱦᱮᱡ ᱮᱱᱟ ᱦᱚᱞᱟ ᱦᱚᱸ, ᱛᱤᱦᱤᱧ ᱦᱚᱸ᱾ ᱟᱨ ᱵᱩᱜᱤ ᱵᱷᱟᱭᱜᱚ ᱦᱚᱲ ᱫᱚ ᱥᱮ ᱜᱤᱫᱽᱨᱟᱹ ᱦᱚᱯᱚᱱ ᱠᱚᱫᱚ ᱵᱟᱧᱪᱟᱣ ᱨᱮᱜᱮ ᱠᱚ ᱛᱟᱦᱮᱸᱭᱮᱱᱟ᱾ ᱟᱨ ᱡᱩᱫᱤ ᱩᱱᱠᱩᱣᱟᱜ ᱡᱟᱦᱟᱱᱟᱜ ᱟᱜᱷᱟᱛ ᱦᱩᱭ ᱞᱮᱱᱠᱷᱟᱱ ᱫᱚ ᱮᱱᱛᱮᱫ ᱟᱹᱰᱤ ᱢᱟᱨᱟᱝ ᱫᱩᱠ ᱜᱮᱞᱮ ᱡᱷᱟᱲᱠᱷᱚᱸᱰ ᱯᱚᱱᱚᱛ ᱯᱩᱨᱵᱤ ᱥᱤᱝᱵᱷᱩᱢ ᱦᱚᱱᱚᱛ ᱪᱟᱠᱩᱞᱤᱭᱟ ᱵᱚᱱᱚᱛ ᱨᱮᱱᱟᱜ ᱪᱟᱠᱩᱞᱤᱭᱟ MLA office ᱨᱮ ᱛᱮᱦᱮᱧ ᱢᱟᱛᱨᱤ ᱯᱤᱛᱨᱤ ᱭᱳᱡᱽᱱᱟ ᱯᱟᱦᱴᱟ ᱥᱮᱫ ᱠᱷᱚᱱ ᱵᱷᱟᱸᱰᱟᱱ ᱠᱟᱹᱢᱤ ᱦᱚᱨᱟ ᱛᱚᱨᱟᱣ ᱞᱟᱹᱜᱤᱫ ᱛᱮ ᱦᱚᱲ ᱯᱤᱪᱷᱤ 25 ᱠᱮᱡᱤ ᱠᱟᱛᱮ ᱪᱟᱣᱞᱮ ᱟᱨ ᱠᱟᱹᱣᱰᱤ ᱜᱚᱲᱚ ᱥᱚᱯᱚᱦᱚᱫ ᱠᱚ ᱧᱟᱢ ᱠᱮᱫᱟ᱾ ᱵᱟᱰᱟᱭ ᱛᱮᱱᱟᱜ ᱠᱟᱛᱷᱟ ᱠᱟᱱᱟ, ᱵᱟᱝᱢᱟ ᱱᱚᱰᱮ ᱟᱹᱫᱤᱢ ᱠᱚ ᱜᱚᱲᱚ ᱥᱚᱯᱚᱦᱚᱫ ᱠᱚ ᱧᱟᱢ ᱟᱹᱜᱩᱭᱮᱫᱟ᱾ ᱡᱟᱦᱟᱸᱭ ᱠᱚ ᱚᱲᱟᱜ ᱨᱮᱱᱟᱜ ᱦᱟᱞᱚᱛ ᱩᱱᱟᱹᱜ ᱵᱟᱝ ᱱᱟᱯᱟᱭ ᱜᱮ ᱛᱟᱠᱚᱣᱟ, ᱩᱱᱠᱩ ᱠᱚ ᱥᱚᱨᱠᱟᱨ ᱯᱟᱦᱴᱟ ᱥᱮᱫ ᱠᱷᱚᱱ ᱠᱚ ᱮᱢᱟ ᱟᱠᱚ ᱠᱟᱱᱟ ᱱᱚᱣᱟ ᱜᱚᱲᱚ ᱥᱚᱯᱚᱦᱚᱫ ᱠᱚ, ᱡᱟᱛᱮ ᱵᱷᱟᱸᱰᱟᱱ ᱠᱟᱹᱢᱤ ᱦᱚᱨᱟ ᱨᱮ ᱡᱟᱦᱟᱱ ᱮᱴᱠᱮᱴᱚᱬᱮ ᱟᱞᱚ ᱦᱩᱭᱩᱜ ᱢᱟ᱾ ये मातृ पितृ दाय और कन्यादान योजना जो है, ये हम लोग शनिवार करते हैं कि हर शनिवार जिसका मान लीजिए कि माता या पिताजी का एक्सपायर हो गया, मर गया है, उसको आर्थिक तंगी है, जिसके चलते श्राद्ध घर करने में दिक्कत होता है, या गरीब महिला को शादी घर के लिए दिक्कत होता है, तो ऐसे लोगों के लिए मातृ पितृ दाय सहायता और कन्यादान सहायता का ये कार्यक्रम हम लोग हर शनिवार चलाते हैं। चकुलिया में, बहड़ागुड़ा में चलाते हैं हम लोग मंगलवार, और नदी उस पार में चलाते हैं हम लोग बृहस्पतिवार। और इसमें काफ़ी लोगों को सहायता मिलता है, और हम लोग जो चीज़ सोचते हैं, सरकार उसको टेकअप कर लेता है। हम लोग परित्यक्ता के लिए सोचे, कुछ लोग को दिए, तो सरकार परित्यक्ता का देने का ये कर लिया है। और हमको लगता है कि ये बात भी हम रखे हैं विधानसभा में कि गरीब लोगों को माने श्राद्ध घर में भी असुविधा होता है, तो उसको भी मदद किया जाए। हमको लगता है कि सरकार हम लोग का बात को पहल करेगा, क्योंकि बाद में सीएम साहब भी बोला है कि ना, ये प्रस्ताव अच्छा है, और निश्चित रूप से आगे और भी कुछ बड़ा से बड़ा काम करेंगे समाज के लिए, ताकि लोगों को और सहूलियत मिले यहाँ पर। इसीलिए ये कार्यक्रम का हम आज कितना भाग लिए थे? आज 15 जन आया था, 16 जन का नाम था, लेकिन 15 जन यहाँ पर पहुँचा था। ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱜᱩᱨᱟᱵᱟᱱᱫᱟ ᱵᱚᱱᱚᱛ ᱨᱮᱱᱟᱜ ᱥᱩᱲᱜᱤ ᱟᱹᱛᱩ ᱨᱮ ᱯᱮᱭᱟ ᱦᱮᱱᱰᱯᱟᱢᱯ ᱵᱟᱹᱲᱤᱡ ᱦᱟᱞᱚᱛ ᱨᱮ ᱢᱮᱱᱟᱜ ᱟᱠᱟᱫᱟ ᱟᱹᱰᱤ ᱟᱭᱢᱟ ᱫᱤᱱ ᱠᱷᱚᱱ ᱜᱮ᱾ ᱛᱷᱟᱹᱱᱤᱛ ᱦᱚᱲ ᱠᱚ ᱟᱹᱰᱤ ᱫᱷᱟᱣ ᱞᱟᱹᱭ ᱠᱟᱛᱮ ᱨᱮᱦᱚᱸ ᱱᱤᱛ ᱫᱷᱟᱹᱵᱤᱡ ᱛᱮ ᱚᱱᱟ ᱦᱮᱱᱰ ᱯᱟᱢᱯ ᱠᱚ ᱡᱩᱛᱨᱟᱹᱣ ᱨᱮᱱᱟᱜ ᱵᱚᱱᱫᱮᱡ ᱵᱟᱝ ᱠᱚ ᱦᱟᱛᱟᱣ ᱟᱠᱟᱫᱟ ᱯᱨᱚᱥᱟᱥᱚᱱ ᱯᱟᱦᱴᱟ ᱥᱮᱫ ᱠᱷᱚᱱ᱾ ᱟᱨ ᱚᱱᱟ ᱠᱷᱟᱹᱛᱤᱨ ᱜᱮ ᱱᱤᱛᱚᱜ ᱟᱹᱛᱩ ᱦᱚᱲ ᱠᱚ ᱟᱯᱷᱚᱫ ᱮᱫᱟ, ᱨᱟᱹᱜᱤ ᱠᱚ ᱥᱚᱫᱚᱨ ᱮᱫᱟ᱾ ᱩᱱᱠᱩ ᱧᱩ ᱫᱟᱜ ᱠᱷᱟᱹᱛᱤᱨ ᱛᱮ ᱱᱤᱛᱚᱜ ᱟᱹᱰᱤ ᱟᱱᱟᱴ ᱨᱮ ᱢᱮᱱᱟᱜ ᱠᱚᱣᱟ᱾ ᱟᱨ ᱱᱚᱝᱠᱟᱱᱟᱜ ᱟᱹᱛᱩ ᱴᱚᱞᱟ ᱫᱚ ᱠᱷᱟᱹᱞᱤ ᱥᱩᱨᱜᱤ ᱟᱹᱛᱩ ᱫᱚ ᱵᱟᱝᱟ, ᱱᱚᱝᱠᱟᱱᱟᱜ ᱟᱹᱛᱩ ᱴᱚᱞᱟ ᱫᱚ ᱡᱷᱟᱲᱠᱷᱚᱸᱰ ᱯᱚᱱᱚᱛ ᱨᱮ ᱯᱮᱨᱮᱡ ᱜᱤᱰᱤ ᱟᱠᱟᱱᱟ᱾ ᱫᱤᱱ ᱦᱤᱞᱳᱜ ᱜᱮ ᱱᱚᱝᱠᱟᱱᱟᱜ ᱠᱷᱚᱵᱚᱨ ᱟᱵᱚ ᱥᱟᱢᱟᱝ ᱨᱮ ᱨᱟᱠᱟᱵ ᱦᱤᱡᱩᱜ ᱠᱟᱱᱟ, ᱡᱟᱦᱟᱸ ᱨᱮᱫᱚ ᱧᱩ ᱫᱟᱜ ᱨᱮᱱᱟᱜ ᱵᱚᱱᱫᱮᱡ ᱵᱟᱹᱱᱩᱜ ᱟᱠᱟᱫᱟ, ᱟᱹᱛᱩ ᱨᱮ ᱢᱤᱫᱴᱟᱝ ᱜᱟᱱ ᱦᱮᱱᱰ ᱯᱟᱢᱯ ᱵᱟᱹᱱᱩᱜ ᱟᱠᱟᱫᱟ᱾ ᱟᱨ ᱱᱚᱝᱠᱟᱱᱟᱜ ᱟᱱᱟᱴ ᱮᱴᱠᱮᱴᱚᱬᱮ ᱛᱟᱞᱟ ᱨᱮᱜᱮ ᱟᱹᱫᱤᱢ ᱠᱚ ᱡᱤᱭᱚᱱ ᱠᱚ ᱠᱷᱟᱸᱰᱟᱣ ᱮᱫᱟ᱾ ᱠᱷᱚᱵᱚᱨ ᱵᱟᱨᱮᱛᱮ ᱵᱟᱹᱲᱛᱤ ᱥᱟᱺᱦᱤᱡ ᱵᱚᱱ ᱵᱟᱰᱟᱭᱟ, ᱥᱟᱢᱮᱞᱟᱭ ᱥᱟᱺᱦᱤᱡ ᱵᱚᱱ ᱵᱟᱰᱟᱭᱟ᱾ ᱟᱨ ᱚᱱᱟ ᱠᱷᱟᱹᱛᱤᱨ ᱛᱮ ᱤᱧ ᱥᱟᱞᱟᱜ ᱱᱤᱛᱚᱜ ᱯᱷᱳᱱ ᱠᱚᱞ ᱨᱮ ᱡᱚᱯᱲᱟᱣ ᱢᱮᱱᱟᱭᱟ ᱩᱯᱮᱱ ᱦᱮᱢᱵᱨᱚᱢ᱾ ᱩᱯᱮᱱ ᱦᱮᱢᱵᱨᱚᱢ, ᱡᱚᱦᱟᱨ ᱜᱮ᱾ ᱦᱮᱸ, ᱡᱚᱦᱟᱨ ᱜᱮ᱾ ᱟᱹᱛᱩ ᱦᱚᱲᱟᱜ ᱱᱚᱜᱼᱚᱭ ᱡᱟᱦᱟᱸ ᱟᱱᱟᱴ ᱢᱮᱱᱟᱜ ᱟᱠᱟᱫᱟ ᱧᱩ ᱫᱟᱜ ᱨᱮᱱᱟᱜ, ᱱᱤᱛ ᱫᱷᱟᱹᱵᱤᱡ ᱛᱮ ᱚᱸᱰᱮ ᱡᱟᱦᱟᱸ ᱛᱷᱟᱹᱱᱤᱛ ᱯᱨᱚᱥᱟᱥᱚᱱ ᱢᱮᱱᱟᱜ ᱟᱠᱟᱫᱟ ᱥᱮ ᱯᱚᱧᱪᱟᱭᱮᱛ ᱢᱮᱱᱟᱜ ᱟᱠᱟᱫᱟ, ᱚᱸᱰᱮ ᱫᱚ ᱵᱟᱰᱟᱭᱟᱠᱚ ᱥᱮ ᱵᱟᱝᱟ ᱱᱚᱣᱟ ᱯᱨᱚᱵᱞᱮᱢ ᱨᱮᱱᱟᱜ ᱠᱟᱛᱷᱟ? ᱦᱮᱸ᱾ ᱡᱟᱦᱟᱸ ᱠᱷᱟᱨᱟᱯ ᱢᱮᱱᱟᱜᱼᱟ, ᱡᱚᱞ ᱢᱤᱱᱟᱨ ᱡᱟᱦᱟᱸ ᱫᱟᱜ ᱵᱟᱸᱫᱤ ᱢᱮᱱᱟᱜᱼᱟ, ᱚᱱᱟ ᱡᱮ ᱵᱞᱚᱠ ᱞᱮᱵᱮᱞ ᱨᱮᱱ PHD ᱥᱟᱱᱟᱢ ᱦᱚᱲ ᱥᱟᱞᱟᱜ ᱧᱟᱯᱟᱢ ᱟᱠᱟᱱᱟᱭ, ᱨᱚᱯᱚᱲ ᱟᱠᱟᱱᱟᱭ ᱮᱵᱚᱝ ᱚᱞ ᱛᱚᱞ ᱦᱚᱸ ᱮᱢ ᱟᱠᱟᱫᱟᱭ᱾ ᱢᱮᱱᱠᱷᱟᱱ ᱱᱤᱛᱚᱜ ᱫᱷᱟᱹᱵᱤᱡ ᱛᱮ ᱚᱱᱟ ᱟᱱᱟᱴ ᱵᱟᱠᱷᱨᱟ ᱛᱮ ᱵᱞᱚᱠ ᱯᱨᱚᱥᱟᱥᱚᱱ ᱠᱤᱝᱵᱟ PHD department ᱦᱚᱲ ᱠᱚ ᱦᱮᱡ ᱠᱟᱛᱮ ᱡᱮ ᱱᱚᱰᱮ ᱥᱟᱨᱟᱣ ᱟᱠᱚ ᱠᱤ ᱱᱩᱠᱩᱣᱟᱜ ᱟᱱᱟᱴ ᱠᱚ ᱥᱚᱞᱦᱮᱭᱟᱠᱚ, ᱚᱱᱠᱟ ᱢᱤᱫᱴᱤᱡ ᱠᱟᱹᱢᱤ ᱦᱚᱨᱟ ᱫᱚ ᱵᱟᱠᱚ ᱥᱟᱵ ᱟᱠᱟᱫ ᱠᱚ᱾ ᱥᱟᱶᱛᱮ ᱚᱸᱰᱮ ᱢᱤᱫᱴᱤᱡ ᱡᱳᱡᱚᱱᱟ ᱦᱚᱸ ᱪᱟᱞᱟᱜ ᱠᱟᱱᱟ, ᱡᱟᱦᱟᱸ ᱜᱨᱟᱢᱤᱱ ᱞᱚᱜᱷᱩ ᱯᱮᱭᱚᱡᱚᱞ ᱡᱳᱡᱚᱱᱟ᱾ ᱚᱱᱟ ᱡᱳᱡᱚᱱᱟ ᱨᱮ ᱯᱟᱭᱤᱯ ᱛᱮᱫ ᱜᱮ ᱛᱚᱯᱟ ᱟᱠᱟᱫ ᱠᱚ, ᱢᱮᱱᱠᱷᱟᱱ ᱯᱟᱭᱤᱯ ᱨᱮᱫᱚ ᱫᱟᱜ ᱫᱚ ᱵᱟᱝ ᱦᱤᱡᱩᱜ ᱠᱟᱱᱟ᱾ ᱱᱚᱣᱟ ᱫᱚ ᱟᱱᱟᱴ ᱯᱨᱟᱭ 2 ᱥᱮᱨᱢᱟ ᱦᱩᱭ ᱟᱠᱟᱱᱟ᱾ ᱟᱪᱪᱷᱟ᱾ ᱟᱨ ᱱᱚᱣᱟ ᱮᱴᱠᱮᱴᱚᱬᱮ, ᱱᱚᱣᱟ ᱡᱟᱦᱟᱸ ᱦᱮᱱᱰ ᱯᱟᱢᱯ ᱠᱚ ᱛᱟᱦᱮᱸ ᱠᱟᱱᱟ ᱚᱱᱟ ᱟᱹᱛᱩ ᱨᱮ ᱯᱮᱭᱟ, ᱱᱚᱣᱟ ᱫᱚ ᱛᱤᱱᱟᱹᱜ ᱫᱤᱱ ᱢᱟᱲᱟᱝ ᱠᱷᱚᱱ ᱱᱚᱣᱟ ᱫᱚ ᱵᱟᱹᱲᱤᱡ ᱦᱟᱞᱚᱛ ᱨᱮ ᱢᱮᱱᱟᱜᱼᱟ? ᱱᱚᱣᱟ ᱫᱚ ᱯᱮᱭᱟ ᱢᱚᱫᱽᱫᱷᱮ ᱵᱟᱨᱭᱟ ᱫᱚ 6 ᱛᱷᱮᱠᱮ 8 ᱢᱟᱹᱦᱱᱟᱹ ᱞᱟᱦᱟ ᱠᱷᱚᱱ ᱜᱮ ᱠᱷᱟᱨᱟᱯ ᱟᱠᱟᱱᱟ᱾ ᱟᱨ ᱚᱱᱟ ᱠᱷᱟᱨᱟᱯ ᱛᱮ PHD ᱵᱤᱵᱷᱟᱜᱽ ᱞᱟᱹᱭ ᱦᱚᱸ ᱞᱟᱹᱭ ᱟᱠᱟᱫᱮᱭᱟ ᱠᱚ, ᱠᱤᱱᱛᱩ PHD ᱵᱤᱵᱷᱟᱜᱽ ᱨᱮᱱ ᱦᱚᱲ ᱚᱠᱚᱭ ᱦᱚᱸ ᱦᱮᱡ ᱠᱟᱛᱮ ᱡᱮ ᱦᱮᱱᱰ ᱯᱟᱢᱯ ᱥᱟᱨᱟᱣ ᱟᱠᱚ ᱠᱤ ᱦᱮᱱᱰ ᱯᱟᱢᱯ ᱡᱩᱛ ᱠᱟᱛᱮ ᱢᱟᱹᱱᱢᱤ ᱠᱮ ᱯᱚᱨᱤᱥᱮᱵᱟ ᱠᱚ ᱮᱢᱟᱭᱟᱠᱚ, ᱚᱱᱟ ᱵᱟᱠᱷᱨᱟ ᱛᱮ PHD department ᱨᱮᱱ ᱚᱠᱚᱭ ᱦᱚᱸ ᱵᱟᱠᱚ ᱦᱮᱡ ᱟᱠᱟᱱᱟ ᱠᱚ᱾ ᱢᱩᱠᱷᱤᱭᱟᱹ ᱠᱟᱛᱷᱟ ᱞᱮᱠᱟᱛᱮ ᱞᱟᱹᱭ ᱫᱟᱭ ᱡᱮ ᱚᱞ ᱛᱚᱞ ᱫᱚ ᱮᱢ ᱟᱠᱟᱫ ᱟᱹᱧ᱾ ᱠᱤᱱᱛᱩ ᱚᱠᱚᱭ ᱦᱚᱸ ᱡᱮ ᱚᱯᱷᱤᱥ ᱥᱴᱟᱯ ᱦᱮᱡ ᱠᱟᱛᱮ ᱱᱚᱰᱮ ᱦᱮᱱᱰ ᱯᱟᱢᱯ ᱥᱟᱨᱟᱣ ᱟᱠᱚ, ᱟᱨ ᱦᱮᱱᱰ ᱯᱟᱢᱯ ᱥᱟᱨᱟᱣ ᱠᱟᱛᱮ ᱫᱟᱜ ᱩᱰᱩᱠ ᱠᱟᱛᱮ ᱟᱛᱳ ᱚᱲᱟᱜ ᱨᱮᱱ ᱦᱚᱲ ᱠᱚ ᱯᱚᱨᱤᱥᱮᱵᱟ ᱠᱚ ᱮᱢᱟ ᱠᱚᱣᱟ ᱠᱚ, ᱚᱱᱟ ᱵᱟᱠᱷᱨᱟ ᱛᱮᱫᱚ ᱚᱱᱠᱟ ᱚᱯᱷᱤᱥᱤᱭᱟᱞ ᱥᱴᱟᱯ ᱫᱚ ᱵᱟᱝ ᱠᱚ ᱥᱮᱴᱮᱨ ᱟᱠᱟᱱᱟ᱾ ᱟᱨ ᱛᱟᱦᱚᱞᱮ ᱱᱚᱣᱟ ᱟᱹᱛᱩ ᱨᱮᱱ ᱦᱚᱲ ᱠᱚᱫᱚ ᱧᱩ ᱫᱟᱜ ᱚᱠᱟ ᱠᱷᱚᱱ ᱱᱤᱛᱚᱜ ᱠᱚ ᱧᱟᱢ ᱮᱫᱟ? ᱧᱩ ᱫᱟᱜ ᱥᱠᱩᱞ ᱢᱤᱫᱴᱤᱡ ᱢᱮᱱᱟᱜᱼᱟ ᱚᱸᱰᱮ, ᱢᱚᱫᱽᱫᱷᱚ ᱵᱤᱫᱽᱫᱟᱞᱚᱭ, ᱚᱸᱰᱮᱱᱟᱜ ᱠᱚᱞ ᱠᱷᱚᱱ ᱧᱩ ᱫᱟᱜ ᱠᱚ ᱟᱹᱜᱩᱭᱮᱫᱟ᱾ ᱥᱟᱶᱛᱮ ᱚᱸᱰᱮ ᱢᱤᱫᱴᱤᱡ ᱠᱩᱧ ᱢᱮᱱᱟᱜᱼᱟ, ᱚᱱᱟ ᱠᱩᱧ ᱨᱮᱱᱟᱜ ᱫᱟᱜ ᱦᱚᱸ ᱥᱟᱠᱟᱢ ᱛᱮ ᱟᱨ ᱮᱢᱟᱱ ᱛᱮᱱᱟᱜ ᱡᱚᱵᱽᱨᱟ ᱠᱚ ᱯᱮᱨᱮᱡ ᱟᱠᱟᱱᱟ᱾ ᱚᱱᱟ ᱡᱚᱵᱽᱨᱟ ᱵᱟᱠᱷᱨᱟ ᱛᱮᱦᱚᱸ ᱢᱮᱛᱟᱜ ᱠᱚ ᱛᱟᱦᱮᱸ ᱟᱠᱚ ᱟᱛᱳ ᱦᱚᱲ ᱠᱚ ᱡᱮ ᱱᱚᱣᱟ ᱡᱚᱵᱽᱨᱟ ᱪᱷᱟᱠᱱᱤ ᱮᱢ ᱵᱟᱠᱷᱨᱟ ᱠᱩᱧ ᱨᱮ, ᱠᱤᱱᱛᱩ ᱚᱱᱟ ᱪᱷᱟᱠᱱᱤ ᱨᱮᱱᱟᱜ ᱵᱮᱵᱚᱥᱛᱷᱟ ᱦᱚᱸ ᱵᱟᱠᱚ ᱵᱮᱵᱚᱥᱛᱷᱟ ᱟᱠᱟᱫ ᱠᱚᱣᱟ᱾ ᱟᱨ ᱩᱱᱠᱩ ᱦᱚᱲ ᱫᱚ ᱥᱠᱩᱞ ᱠᱷᱚᱱᱟᱜ ᱫᱟᱜ ᱟᱹᱜᱩ ᱠᱟᱛᱮ ᱟᱱᱟᱴ ᱠᱚ ᱠᱤᱪᱷᱩ ᱢᱮᱴᱟᱣ ᱮᱫᱟ, ᱟᱨ ᱚᱱᱟ ᱢᱤᱫᱴᱤᱡ ᱠᱩᱧ ᱢᱮᱱᱟᱜᱼᱟ, ᱚᱱᱟ ᱠᱩᱧ ᱨᱮᱱᱟᱜ ᱫᱟᱜ ᱧᱩ ᱠᱟᱛᱮ ᱠᱚ ᱢᱮᱴᱟᱣ ᱮᱫᱟ ᱟᱱᱟᱴ ᱠᱚ᱾ ᱟᱨ ᱟᱹᱰᱤ ᱟᱭᱢᱟ ᱥᱟᱨᱦᱟᱣ ᱩᱯᱮᱱ᱾ ᱟᱵᱚ ᱧᱮᱞ ᱠᱮᱜᱼᱟ ᱵᱚᱱ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱦᱚᱱᱚᱛ ᱨᱮᱱᱟᱜ ᱜᱳᱨᱟᱵᱟᱱᱫᱟ ᱵᱚᱱᱚᱛ ᱨᱮᱱᱟᱜ ᱥᱩᱲᱜᱤ ᱟᱹᱛᱩ ᱨᱮ ᱡᱟᱦᱟᱸ ᱦᱮᱱᱰ ᱯᱟᱢᱯ ᱛᱟᱦᱮᱸ ᱠᱟᱱᱟ ᱯᱮᱭᱟ, ᱚᱱᱟ ᱦᱮᱱᱰ ᱯᱟᱢᱯ ᱟᱹᱰᱤ ᱟᱭᱢᱟ ᱫᱤᱱ ᱠᱷᱚᱱ ᱜᱮ ᱵᱟᱹᱲᱤᱡ ᱦᱟᱞᱚᱛ ᱨᱮ ᱢᱮᱱᱟᱜᱼᱟ᱾ ᱱᱤᱛ ᱫᱷᱟᱹᱵᱤᱡ ᱛᱮ ᱛᱷᱟᱹᱱᱤᱛ ᱯᱨᱚᱥᱟᱥᱚᱱ ᱴᱷᱮᱱ ᱞᱟᱹᱭ ᱦᱩᱭ ᱟᱠᱟᱱ ᱨᱮᱦᱚᱸ ᱩᱱᱠᱩ ᱱᱚᱣᱟ ᱤᱫᱤ ᱠᱟᱛᱮ ᱯᱟᱹᱣᱲᱤ ᱵᱟᱝ ᱠᱚ ᱞᱟᱦᱟ ᱟᱠᱟᱫᱟ᱾ ᱚᱱᱟ ᱟᱹᱛᱩ ᱨᱮ ᱦᱮᱡ ᱠᱟᱛᱮ ᱱᱚᱣᱟ ᱤᱱᱠᱣᱟᱭᱨᱤ ᱠᱟᱛᱮ ᱦᱚᱸ ᱵᱟᱠᱚ ᱧᱮᱞ ᱟᱠᱟᱫᱟ ᱡᱮ ᱛᱤᱱ ᱫᱤᱱ ᱠᱷᱚᱱ ᱨᱟᱹᱯᱩᱫ ᱟᱠᱟᱱᱟ ᱥᱮ ᱚᱱᱟ ᱟᱹᱛᱩ ᱨᱮᱱ ᱦᱚᱲ ᱠᱚ ᱛᱤᱱᱟᱹᱜ ᱮᱴᱠᱮᱴᱚᱬᱮ ᱨᱮ ᱢᱮᱱᱟᱜ ᱠᱚᱣᱟ᱾ ᱟᱨ ᱱᱚᱝᱠᱟᱱᱟᱜ ᱟᱹᱛᱩ ᱴᱚᱞᱟ ᱫᱚ ᱯᱟᱞᱮ ᱱᱚᱣᱟ ᱢᱚᱛᱚ ᱫᱚ ᱵᱟᱝᱟ, ᱟᱵᱚ ᱫᱤᱱ ᱜᱮ ᱱᱚᱝᱠᱟᱱᱟᱜ ᱠᱷᱚᱵᱚᱨ ᱟᱵᱚ ᱥᱟᱢᱟᱝ ᱨᱮ ᱦᱤᱡᱩᱜ ᱠᱟᱱᱟ, ᱡᱟᱦᱟᱸ ᱨᱮᱫᱚ ᱧᱩ ᱫᱟᱜ ᱨᱮᱱᱟᱜ ᱡᱟᱦᱟᱸ ᱥᱟᱫᱷᱟᱨᱚᱱ ᱦᱚᱲᱟᱜ ᱡᱷᱚᱛᱚ ᱠᱷᱚᱱ ᱞᱟᱹᱠᱛᱤᱭᱟᱱᱟᱜ ᱢᱤᱫᱴᱟᱝ ᱡᱤᱱᱤᱥ ᱠᱟᱱᱟ ᱧᱩ ᱫᱟᱜ, ᱚᱱᱟ ᱜᱮ ᱵᱟᱠᱚ ᱧᱟᱢ ᱮᱫᱟ ᱟᱹᱫᱤᱢ ᱠᱚ᱾ ᱧᱮᱞ ᱠᱮᱫ ᱛᱟᱵᱤᱱ ᱰᱷᱮᱠᱚᱡ ᱠᱷᱟᱨᱟᱯ ᱜᱮᱭᱟ, ᱫᱟᱜ ᱵᱟᱝ ᱩᱰᱩᱠᱚᱜ ᱠᱟᱱᱟ᱾ ᱛᱤᱱ ᱫᱤᱱ ᱠᱷᱚᱱ ᱠᱷᱟᱨᱟᱯᱟ? ᱦᱩᱭᱱᱟ, 2 ᱥᱟᱞ ᱜᱟᱱ ᱦᱩᱭᱱᱟ᱾ ᱱᱚᱣᱟ ᱵᱟᱨᱮᱛᱮ ᱥᱚᱨᱠᱟᱨ ᱴᱷᱮᱱ ᱞᱟᱹᱭ ᱞᱮᱫ ᱛᱟᱦᱮᱸᱫ ᱯᱮ? ᱦᱚᱸ, ᱢᱤᱥᱛᱨᱤ ᱢᱮᱱ ᱦᱩᱭ ᱞᱮᱱ ᱛᱟᱦᱮᱸᱫ, ᱢᱤᱥᱛᱨᱤ ᱞᱟᱹᱭᱟ ᱠᱚ ᱦᱟᱯᱮ ᱛᱟᱭᱚᱢ ᱛᱮᱞᱮ ᱵᱮᱱᱟᱣᱟ᱾ ᱟᱨ ᱛᱟᱦᱚᱞᱮ ᱫᱟᱜ ᱱᱤᱛᱚᱜ ᱫᱚ ᱪᱮᱫ ᱞᱮᱠᱟ ᱚᱵᱚᱥᱛᱟ ᱦᱮᱱᱟᱜ ᱛᱟᱯᱮᱭᱟ? ᱫᱟᱜ ᱴᱷᱤᱠ ᱜᱮ ᱧᱟᱢ ᱮᱫᱟ ᱯᱮ? ᱚᱸᱰᱮ ᱫᱚ ᱵᱟᱭ ᱚᱰᱚᱠᱚᱜ ᱠᱟᱱᱟ ᱫᱟᱜ ᱫᱚ᱾ ᱟᱨ ᱛᱟᱦᱚᱞᱮ ᱚᱠᱟ ᱠᱷᱚᱱ ᱟᱹᱜᱩᱭ ᱫᱟᱯᱮ? ᱱᱚᱜᱼᱚ ᱱᱚᱣᱟ ᱠᱩᱧ ᱠᱷᱚᱱ ᱜᱮ᱾ ᱫᱟᱜ ᱫᱚ ᱥᱟᱯᱷᱤᱥᱤᱭᱮᱱᱴ ᱧᱟᱢ ᱮᱫᱟ ᱯᱮ ᱥᱮ ᱠᱚᱥᱴᱚᱜ ᱠᱟᱱᱟ ᱯᱮ? ᱫᱟᱜ ᱢᱟᱱᱮ ᱱᱚᱰᱮ ᱠᱟᱹᱴᱤᱡ ᱡᱚᱵᱽᱨᱟ ᱧᱩᱨᱩᱜ ᱠᱟᱱᱟ, ᱢᱟᱫ ᱥᱟᱠᱟᱢ, ᱚᱱᱟᱜᱮ ᱯᱷᱤᱞᱴᱟᱨ ᱵᱟᱲᱟ ᱠᱟᱛᱮ ᱞᱮ ᱧᱩᱭᱮᱫᱼᱟ᱾ ᱰᱷᱮᱠᱚᱡ ᱚᱱᱟ ᱠᱷᱟᱨᱟᱯ ᱠᱷᱟᱹᱛᱤᱨ ᱜᱮ ᱠᱟᱹᱡ ᱫᱟᱜ ᱞᱮ ᱥᱚᱴ ᱧᱚᱜᱚᱜ ᱠᱟᱱᱟ᱾ ᱟᱪᱪᱷᱟ, ᱱᱚᱣᱟ ᱡᱚᱞ ᱢᱤᱱᱟᱨ ᱟᱹᱭᱩᱵ ᱫᱟᱜ ᱧᱟᱢ ᱮᱫᱟ ᱯᱮ? ᱟᱹᱭᱩᱵ ᱫᱷᱟᱹᱨᱤᱡ ᱫᱚ ᱫᱟᱜ ᱵᱟᱭ ᱤᱭᱟᱹᱜ ᱠᱟᱱᱟ, ᱥᱚᱴ ᱧᱚᱜᱚᱜ ᱠᱟᱱᱟ᱾ ᱟᱪᱪᱷᱟ, ᱱᱚᱰᱮ ᱧᱮᱞ ᱠᱟᱱᱟ ᱫᱟᱜ ᱰᱷᱮᱠᱚᱡ ᱠᱷᱟᱨᱟᱯ ᱜᱮᱭᱟ, ᱴᱟᱝᱠᱤ ᱨᱮ ᱡᱟᱦᱟᱸ ᱫᱟᱜ ᱦᱩᱭᱩᱜ ᱠᱟᱱᱟ ᱥᱟᱯᱞᱟᱭ ᱥᱟᱯᱷᱤᱥᱤᱭᱮᱱᱴ ᱵᱟᱝ ᱦᱩᱭᱩᱜ ᱠᱟᱱᱟ, ᱱᱚᱣᱟ ᱵᱟᱠᱷᱨᱟ ᱫᱚ ᱪᱮᱫ ᱞᱟᱹᱭ ᱟᱵᱤᱱ? ᱦᱮᱸ, ᱱᱚᱰᱮ ᱥᱟᱹᱨᱤᱜᱮ ᱫᱟᱜ ᱫᱚ ᱟᱹᱰᱤ ᱠᱟᱹᱡ ᱥᱟᱯᱞᱟᱭ ᱠᱚᱢ ᱜᱮᱭᱟ ᱟᱨ ᱠᱤᱪᱷᱩ ᱜᱟᱱ ᱰᱷᱮᱠᱚᱡ ᱠᱷᱟᱨᱟᱯ ᱦᱚᱸ ᱢᱮᱱᱟᱜ ᱜᱮᱛᱟᱞᱮᱭᱟ᱾ ᱱᱚᱣᱟ ᱰᱷᱮᱠᱚᱡ ᱥᱟᱨᱟᱣ ᱠᱷᱟᱹᱛᱤᱨ ᱦᱚᱸ ᱠᱤᱪᱷᱩ ᱦᱟᱭ ᱞᱮᱵᱮᱞ ᱟᱹᱞᱤᱧ ᱫᱚᱨᱠᱷᱟᱥᱛᱚ ᱞᱤᱧ ᱮᱢ ᱟᱠᱟᱫ ᱜᱮᱭᱟ᱾ ᱱᱩᱠᱩ PHD ᱵᱤᱵᱷᱟᱜᱽ ᱨᱮᱱ ᱚᱫᱷᱤᱠᱟᱨᱤ ᱠᱚ ᱱᱤᱛ ᱦᱚᱸ ᱱᱚᱣᱟ ᱨᱮᱭᱟᱜ ᱛᱚᱫᱚᱱᱛᱚ ᱟᱹᱣᱨᱤ ᱠᱚ ᱤᱭᱟᱹᱭᱟ᱾ ᱡᱟᱦᱟᱸ ᱫᱚ ᱴᱟᱝᱠᱤ ᱦᱚᱸ ᱮᱴᱟᱜ ᱨᱮᱱᱟᱜ ᱵᱮᱵᱚᱥᱛᱷᱟ ᱢᱮᱱᱟᱜᱼᱟ, ᱥᱚᱨᱠᱟᱨᱟᱜ ᱱᱤᱨᱫᱮᱥ ᱢᱮᱱᱟᱜᱼᱟ, ᱢᱤᱫᱴᱮᱱ ᱟᱹᱛᱩ ᱨᱮ ᱠᱚᱢ ᱥᱮ ᱠᱚᱢ ᱢᱤᱫᱴᱮᱱ ᱤᱭᱟᱹ ᱜᱮ ᱴᱟᱝᱠᱤ᱾ ᱱᱤᱛᱚᱜ ᱟᱞᱮᱭᱟᱜ ᱯᱷᱟᱱᱰ ᱠᱷᱚᱱ ᱫᱚ ᱢᱚᱴᱟᱢᱩᱴᱤ ᱵᱟᱹᱭᱥᱟᱹᱣ ᱫᱟᱲᱮᱭᱟᱜᱼᱟ᱾ ᱛᱤᱥ ᱠᱚᱛᱮ ᱱᱚᱣᱟ ᱟᱱᱟᱴ ᱥᱚᱞᱦᱮᱜᱼᱟ? ᱱᱚᱣᱟ ᱢᱚᱴᱟᱢᱩᱴᱤ ᱱᱤᱭᱟᱹ ᱡᱩᱱ ᱢᱟᱲᱟᱝ ᱨᱮ ᱥᱚᱞᱦᱮ ᱫᱟᱲᱮᱭᱟᱜᱼᱟ᱾